ᱡᱚᱦᱟᱨ ᱜᱮ ᱜᱟᱛᱮ ᱠᱚ ᱟᱨ ᱥᱟᱹᱜᱩᱱ ᱥᱮᱛᱟᱜ᱾ ᱱᱚᱜᱼᱚᱭ ᱥᱮᱛᱟᱜ ᱥᱮᱛᱟᱜ ᱛᱮᱦᱮᱧ ᱫᱚ ᱫᱚᱫᱚᱱᱮ ᱪᱷᱩᱴᱟᱹᱣ ᱠᱟᱱᱟᱭ᱾ ᱛᱮᱦᱮᱧ ᱫᱚ ᱵᱟᱜᱟᱱ ᱨᱮᱫᱚ ᱵᱟᱭ ᱠᱟᱹᱢᱤᱭᱮᱫᱼᱟ, ᱛᱮᱦᱮᱧ ᱫᱚ ᱟᱡᱟᱜ ᱦᱚᱲᱢᱚ ᱞᱟᱹᱜᱤᱫ ᱜᱮ ᱫᱚᱱ ᱵᱟᱲᱟᱭᱮᱫᱼᱟᱭ ᱵᱮᱥ ᱛᱟᱦᱮᱸ ᱞᱟᱹᱜᱤᱫ ᱛᱮ᱾ ᱯᱮ ᱧᱮᱞᱮ ᱠᱟᱱᱟ ᱵᱮᱨᱮᱫ ᱠᱟᱛᱮ ᱚᱰᱚᱠ ᱮᱱᱟ ᱟᱨ ᱱᱚᱰᱮ ᱪᱷᱩᱴᱟᱹᱣ ᱠᱟᱱᱟ ᱥᱮᱛᱟᱜ ᱥᱮᱛᱟᱜ᱾ ᱟᱹᱰᱤ ᱪᱮᱦᱨᱟ ᱢᱚᱛᱞᱚᱵ ᱢᱳᱥᱚᱢ ᱵᱩᱡᱷᱟᱹᱜ ᱠᱟᱱᱟ ᱴᱷᱟᱱᱰᱟ ᱴᱷᱟᱱᱰᱟ᱾ तो डेली ऐसे ही सवेरे एक्सरसाइज करते हैं हम और इसको माने लाइफ का, मतलब ज़िंदगी का एक ज़रूरी काम हम समझते हैं। जैसे हम लोग डेली रोज़ खाना खाते हैं, रोज़ पानी पीते हैं, रोज़ हम लोग शौचालय जाते हैं, उसी तरह से ये एक्सरसाइज भी, शारीरिक अभ्यास भी एक जीवन का पार्ट सोच करके हम करते हैं। क्योंकि कहा जाता है कि हेल्थ is wealth, स्वस्थ ही धन है। और इसी सोच को लेकर आगे हम बढ़ रहे हैं। जैसे ये भी कहा जाता है कि if the wealth is lost, then nothing is lost. If the health is lost, everything is lost. तो इसी सोच को लेकर के हम ये सब हम कर रहे हैं, क्योंकि अपना स्वस्थ अपने ही हाथ में है और इसीलिए हम अपना स्वस्थ को मेंटेन करते रहेंगे। और इसी लिहाज से हम सवेरे सवेरे एक्सरसाइज भी हम करते हैं डेली, क्योंकि ये स्वस्थ जो है अपने ही हाथ में है। अभी बहुत लोग ऐसी है कि अपना हेल्थ को डाउन होने देते हैं, अपना हेल्थ को ध्यान में नहीं रखते हुए। तो हम चाहते हैं कि हम दवाई को बिल्कुल हम यूज नहीं करें, अपना स्वस्थ को अपने हाथ में ही रखें और हम ऐसी एक्सरसाइज करते रहें डेली। इन्हीं चंद शब्दों के साथ जोहार। ᱱᱚᱜᱼᱚᱭ ᱪᱟᱥ ᱞᱮᱫ ᱛᱟᱦᱮᱸᱫ ᱟᱹᱧ, ᱨᱚᱦᱚᱭ ᱞᱮᱫ ᱛᱟᱦᱮᱸᱫ ᱟᱹᱧ 1 ᱡᱩᱞᱟᱭ ᱨᱮ᱾ 1 ᱡᱩᱞᱟᱭ ᱨᱤᱧ ᱨᱚᱦᱚᱭ ᱞᱮᱫ ᱛᱟᱦᱮᱸᱫ᱾ ᱱᱚᱜᱼᱚᱭ 2 ᱢᱟᱹᱦᱱᱟᱹ ᱛᱮᱜᱮ ᱚᱱᱟ ᱵᱷᱮᱰᱣᱟ ᱡᱚ ᱮᱦᱚᱵ ᱮᱱᱟ᱾ 2 ᱢᱟᱹᱦᱱᱟᱹ ᱛᱮᱜᱮ ᱚᱱᱟ ᱮᱦᱚᱵ ᱜᱚᱫ ᱟᱠᱟᱱᱟ᱾ ᱚᱱᱟᱛᱮ ᱛᱮᱦᱮᱧ ᱱᱚᱣᱟ ᱨᱮᱱᱟᱜ ᱦᱚᱸ ᱢᱤᱫᱴᱮᱱ ᱮᱠᱥᱯᱮᱨᱤᱢᱮᱱᱴ ᱦᱩᱭᱱᱟ᱾ 2 ᱢᱟᱹᱦᱱᱟᱹ ᱛᱮᱜᱮ ᱡᱚᱜᱼᱟ ᱢᱮᱱᱛᱮ᱾ ᱱᱚᱜᱼᱚᱭ ᱮᱦᱚᱵ ᱜᱚᱫ ᱟᱠᱟᱱᱟ᱾ ᱱᱚᱜᱼᱚᱭ ᱱᱚᱣᱟ ᱠᱚᱨᱮ ᱡᱚ ᱮᱦᱚᱵ ᱜᱚᱫ ᱟᱠᱟᱱᱟ᱾ ᱱᱚᱜᱼᱚᱭ ᱛᱚᱨᱟ ᱱᱚᱣᱟ ᱠᱚᱨᱮ ᱦᱚᱸ᱾ ᱛᱮᱦᱮᱧ ᱚᱱᱟᱜᱤᱧ ᱢᱮᱱᱮᱫ ᱛᱟᱦᱮᱱᱟ, ᱢᱟᱱᱮ ᱪᱷᱩᱴᱟᱹᱜ ᱠᱷᱟᱱ ᱫᱚ ᱱᱟᱦᱟᱜ ᱢᱟᱱᱮ ᱠᱟᱹᱢᱤᱢ ᱪᱷᱩᱴᱟᱹᱜ ᱠᱷᱟᱱ ᱫᱚ ᱜᱮᱞᱮ ᱵᱤᱞᱤ ᱢᱤᱫ ᱫᱤᱱ ᱦᱤᱞᱳᱜ ᱦᱩᱭᱩᱜ ᱜᱮᱭᱟ᱾ ᱚᱱᱟ ᱠᱷᱟᱹᱛᱤᱨ ᱱᱚᱜᱼᱚᱭ ᱧᱮᱞ ᱢᱮ, ᱱᱚᱣᱟ ᱨᱮᱱᱟᱜ ᱨᱮᱡᱟᱞᱴ ᱫᱚ ᱛᱮᱦᱮᱧ ᱜᱤᱧ ᱧᱟᱢ ᱠᱮᱜᱼᱟ, 2 ᱢᱟᱹᱦᱱᱟᱹ ᱵᱟᱫ ᱤᱧ ᱧᱟᱢ ᱠᱮᱜᱼᱟ᱾ ᱱᱚᱣᱟ ᱠᱚᱨᱮ ᱡᱚ ᱮᱦᱚᱵ ᱜᱚᱫ ᱟᱠᱟᱱᱟ᱾ ᱛᱮᱦᱮᱧ ᱫᱚ ᱥᱚᱵᱽᱡᱤ ᱵᱮᱱᱟᱣ ᱦᱩᱭᱩᱜᱼᱟ᱾ ᱟᱨ ᱱᱚᱜᱼᱚᱭ, ᱱᱚᱣᱟ ᱫᱚ ᱠᱷᱤᱨᱟ ᱠᱟᱱᱟ, ᱱᱚᱣᱟ ᱱᱟᱜ ᱵᱟᱦᱟ ᱮᱦᱚᱵᱚᱜ ᱠᱟᱱᱟ᱾ ᱱᱚᱜᱼᱚᱭ ᱱᱚᱣᱟ ᱫᱚ ᱠᱟᱨᱮᱞᱟ ᱠᱟᱱᱟ ᱱᱟᱜ, ᱱᱚᱣᱟ ᱦᱚᱸ ᱱᱟᱜ ᱡᱚᱜᱼᱟ ᱯᱟᱞᱮᱱ, ᱚᱱᱠᱟᱛᱮ ᱱᱟᱹᱲᱤᱜ ᱠᱟᱱᱟ ᱵᱷᱟᱹᱜᱤ ᱪᱮᱦᱨᱟ᱾ ᱟᱪᱪᱷᱟ, ᱱᱚᱣᱟ ᱠᱚᱧ ᱞᱟᱹᱭ ᱛᱟᱦᱮᱸ ᱱᱚᱜᱼᱚᱭ ᱚᱱᱟ ᱱᱚᱛᱮ ᱟᱨᱦᱚᱸ ᱢᱮᱱᱟᱜᱼᱟ, ᱱᱚᱜᱼᱚ ᱱᱟ ᱠᱚᱨᱮ, ᱱᱚᱜᱼᱚ ᱱᱟ ᱠᱚᱨᱮ ᱦᱚᱸ᱾ ᱟᱨ ᱱᱟᱦᱟᱜ ᱱᱚᱣᱟ ᱠᱚᱦᱚᱸ ᱱᱟᱹᱲᱤ ᱨᱟᱠᱟᱵ ᱠᱟᱱᱟ᱾ ᱱᱚᱜᱼᱚᱭ ᱱᱤᱛᱚᱜ ᱫᱚ ᱱᱚᱣᱟ ᱫᱚ ᱟᱹᱣᱨᱤ ᱵᱟᱦᱟᱜᱼᱟ, ᱱᱚᱣᱟ ᱫᱚ ᱱᱟᱦᱟᱜ, ᱟᱨ ᱱᱟᱦᱟᱜ ᱱᱚᱣᱟ ᱨᱮᱱᱟᱜ ᱦᱚᱸ ᱚᱠᱛᱚ ᱢᱮᱱᱟᱜᱼᱟ᱾ ᱚᱱᱟᱛᱮ ᱚᱠᱛᱚ ᱞᱟᱦᱟ ᱨᱮᱫᱚ ᱱᱟᱦᱟᱜ ᱡᱟᱦᱟᱱᱟᱜ ᱜᱮ ᱵᱟᱝ ᱦᱩᱭᱩᱜᱼᱟ᱾ ᱛᱚ ᱱᱤᱛᱚᱜ ᱦᱚᱸ ᱱᱚᱣᱟ ᱨᱮᱱᱟᱜ ᱫᱚ ᱚᱠᱛᱚ ᱢᱮᱱᱟᱜᱼᱟ, ᱟᱹᱣᱨᱤ ᱱᱟᱦᱟᱜ ᱱᱚᱣᱟ ᱨᱮᱱᱟᱜ ᱥᱚᱢᱚᱭ ᱥᱮᱴᱮᱨᱚᱜᱼᱟ᱾ ᱱᱚᱣᱟ ᱡᱷᱤᱸᱜᱟᱹ ᱱᱟᱹᱲᱤ ᱟᱠᱟᱱᱟ, ᱟᱨ ᱱᱚᱛᱮ ᱦᱚᱛᱚᱫ ᱦᱚᱸ ᱱᱟᱹᱲᱤ ᱟᱠᱟᱱᱟ᱾ ᱱᱚᱜᱼᱚᱭ ᱱᱚᱣᱟ ᱱᱟᱹᱲᱤᱜ ᱠᱟᱱ ᱜᱮᱭᱟ ᱱᱤᱛᱚᱜ ᱦᱚᱸ ᱱᱟᱦᱟᱜ᱾ ᱟᱪᱪᱷᱟ, ᱴᱷᱤᱠ ᱜᱮᱭᱟ, ᱱᱤᱛᱚᱜ ᱞᱮᱠᱟ ᱫᱚ ᱤᱱᱠᱟᱹ ᱜᱮ ᱫᱷᱟᱨᱟ ᱜᱮ᱾ ᱡᱚᱦᱟᱨ᱾